ᱵᱟᱨᱭᱟ ᱫᱚᱠᱚ ᱵᱚᱞᱚᱭᱮᱱᱟ, ᱟᱫᱚ ᱟᱹᱞᱤᱧ ᱫᱚ ᱱᱚᱛᱮ ᱨᱮ ᱵᱟᱨᱭᱟ ᱜᱟᱛᱮ ᱢᱮᱱᱟᱭᱟ, ᱱᱩᱭ, ᱟᱹᱞᱤᱧ ᱱᱚᱛᱮ ᱨᱮ ᱢᱮᱱᱟᱜ ᱞᱤᱧᱟ, ᱱᱩᱭ ᱛᱟᱦᱮᱸ ᱠᱟᱱᱟ᱾ ᱟᱫᱚ ᱢᱳᱵᱟᱭᱤᱞ ᱠᱚ ᱡᱩᱢᱟᱹ ᱦᱚᱴᱚ ᱟᱠᱟᱫ ᱞᱤᱧᱟ, ᱚᱱᱟ ᱢᱳᱵᱟᱭᱤᱞ ᱠᱚ ᱢᱮᱱᱟᱜᱼᱟ, ᱱᱚᱣᱟ ᱜᱟᱹᱰᱤ ᱫᱚᱦᱚ ᱠᱟᱜᱼᱟ᱾ ᱜᱟᱹᱰᱤ ᱚᱠᱟ ᱜᱟᱹᱰᱤ ᱛᱮᱞᱮ ᱦᱮᱡ ᱮᱱᱟ, ᱜᱟᱹᱰᱤ ᱚᱱᱛᱮ ᱦᱟᱱᱛᱮ ᱜᱮᱞᱮ ᱤᱫᱤ ᱦᱚᱴᱚ ᱠᱟᱜᱼᱟ, ᱦᱮᱡ ᱠᱟᱱᱟ᱾ ᱟᱹᱰᱤ ᱰᱤᱥᱤᱯᱞᱤᱱ ᱜᱮᱭᱟ ᱵᱚᱞᱮ, ᱱᱚᱰᱮ ᱵᱷᱤᱛᱨᱤ ᱥᱮᱫ ᱵᱚᱞᱚ ᱞᱮᱱᱠᱷᱟᱱ ᱵᱚᱞᱮ ᱱᱚᱰᱮ ᱧᱮᱞ ᱧᱟᱢᱚᱜ ᱠᱟᱱᱟ, ᱱᱚᱰᱮ ᱠᱮᱢᱮᱨᱟ ᱢᱮᱱᱟᱜᱼᱟ, ᱠᱮᱢᱮᱨᱟ ᱞᱟᱜᱟᱣ ᱜᱮ ᱢᱮᱱᱟᱜᱼᱟ᱾ ᱚᱱᱟ ᱜᱳᱨ ᱛᱮ ᱧᱮᱞ ᱛᱟᱵᱚᱱ ᱯᱮ, ᱚᱱᱟ ᱢᱤᱫᱴᱮᱱ ᱪᱚᱸᱜᱟ ᱞᱮᱠᱟ ᱠᱚ ᱞᱟᱜᱟᱣ ᱠᱟᱜᱼᱟ, ᱚᱱᱟ ᱠᱚᱨᱮ ᱢᱤᱫᱴᱮᱱ ᱥᱤᱥᱤᱴᱤᱵᱷᱤ ᱠᱮᱢᱮᱨᱟ ᱢᱮᱱᱟᱜᱼᱟ᱾ ᱱᱚᱰᱮ ᱠᱷᱚᱱ ᱱᱚᱴ ᱮᱞᱟᱣ ᱢᱮᱱᱟᱜᱼᱟ, ᱵᱷᱤᱛᱨᱤ ᱨᱮ ᱚᱸᱰᱮ ᱠᱚ ᱟᱲᱟᱜ ᱠᱟᱜᱼᱟ, ᱤᱭᱟᱹ ᱢᱮᱱᱟᱜᱼᱟ, ᱚᱱᱟ not allowed, only permission. ᱡᱮᱭᱥᱮ ᱚᱱᱟ ᱤᱭᱟᱹ ᱨᱮ ᱧᱮᱞ ᱛᱟᱵᱚᱱ ᱯᱮ, ᱪᱟᱞᱟᱣ ᱥᱩᱨ ᱛᱤᱸᱜᱩ ᱠᱚ ᱚᱱᱟ ᱱᱟᱥᱮᱭᱟᱜ ᱧᱮᱞ ᱛᱟᱵᱚᱱ ᱯᱮ᱾ ᱪᱮᱫ ᱪᱮᱫ ᱮᱞᱟᱣ ᱵᱟᱹᱱᱩᱜᱼᱟ, ᱚᱱᱟ ᱵᱳᱨᱰ ᱢᱮᱱᱟᱜᱼᱟ, ᱴᱷᱤᱠ ᱜᱮᱭᱟ? ᱚᱱᱟ ᱵᱳᱨᱰ ᱨᱮ ᱧᱮᱞ ᱛᱟᱵᱚᱱ ᱯᱮ᱾ ᱵᱚᱞᱚᱜ ᱞᱟᱹᱜᱤᱫ ᱫᱚ ᱵᱚᱞᱮ ᱞᱟᱭᱤᱱ ᱠᱚ ᱞᱟᱜᱟᱣ ᱠᱟᱱᱟ, ᱵᱟᱠᱷᱟᱱ ᱚᱸᱰᱮ ᱵᱚᱞᱮ ᱮᱞᱟᱣ ᱵᱟᱹᱱᱩᱜᱼᱟ, ᱚᱱᱟ ᱠᱚ ᱪᱮᱫ ᱯᱟᱥᱮᱡ ᱧᱮᱞ ᱫᱟᱲᱮᱭᱟᱜᱼᱟ, not allowed, only permission ᱢᱮᱱᱟᱜᱼᱟ, ᱠᱮᱢᱮᱨᱟ ᱢᱮᱱᱟᱜᱼᱟ, mobile phone, all location item, luggage ᱟᱨ ᱦᱮᱱᱰᱵᱮᱜᱽ, ᱱᱚᱣᱟ ᱠᱚᱫᱚ ᱵᱚᱞᱮ ᱟᱫᱮᱨ ᱨᱮᱭᱟᱜ ᱮᱞᱟᱣ ᱵᱟᱹᱱᱩᱜᱼᱟ᱾ ᱵᱚᱞᱚᱜ ᱠᱟᱱᱟ ᱠᱚ ᱧᱮᱞ᱾ ᱢᱚᱡᱽ ᱡᱟᱭᱜᱟ ᱠᱟᱱᱟ᱾ ᱧᱮᱞ ᱫᱟᱲᱮᱭᱟᱜ ᱛᱟᱵᱚᱱᱟ ᱯᱮ, ᱡᱤᱞᱤᱧ ᱞᱟᱭᱤᱱ ᱠᱚ ᱞᱟᱜᱟᱣ ᱠᱚᱣᱟ ᱨᱮᱞᱣᱮ ᱥᱴᱮᱥᱚᱱ ᱨᱮ ᱞᱮᱠᱟ᱾ ᱟᱹᱞᱤᱧ ᱦᱚᱸᱞᱤᱧ ᱵᱚᱞᱚᱜ ᱠᱟᱱ ᱜᱮᱭᱟ ᱦᱟᱸᱜ᱾ ᱢᱤᱫ ᱫᱤᱱ ᱜᱮ ᱦᱮᱡ ᱞᱮᱱ ᱠᱷᱟᱱ᱾ ᱛᱟᱺᱜᱤ ᱨᱮ ᱢᱮᱱᱟᱜ ᱞᱤᱧᱟ ᱱᱚᱰᱮ᱾ ᱢᱤᱫ ᱫᱤᱱ ᱵᱚᱞᱚ ᱠᱟᱛᱮ ᱦᱤᱡᱩᱜᱼᱟ, ᱟᱹᱞᱤᱧ ᱦᱤᱡᱩᱜᱼᱟ᱾ ᱟᱹᱰᱤ ᱫᱚᱢᱟᱞ ᱫᱚᱢᱟᱞ ᱦᱚᱲ ᱢᱮᱱᱟᱜ ᱠᱚᱣᱟ᱾ ᱩᱱᱠᱩ ᱠᱚ ᱦᱤᱡᱩᱜ ᱠᱟᱱ ᱛᱮ ᱧᱮᱞ ᱠᱟᱱᱟ᱾ ᱥᱩᱨ ᱨᱮ ᱢᱮᱱᱟᱜ ᱠᱚᱣᱟ᱾ ᱢᱟᱱᱮ ᱠᱚᱨᱤᱵ 28 ᱢᱤᱱᱤᱴ ᱦᱩᱭ ᱠᱟᱱᱟ, 30 ᱢᱤᱱᱤᱴ ᱨᱮᱭᱟᱜ ᱤᱭᱟᱹ ᱢᱮᱱᱟᱜᱼᱟ᱾ ᱴᱟᱭᱤᱢ 30 ᱢᱤᱱᱤᱴ ᱨᱮᱭᱟᱜ ᱵᱚᱞᱮ ᱞᱟᱭᱤᱵᱷ ᱨᱮ ᱦᱤᱡᱩᱜ ᱨᱮᱭᱟᱜ ᱢᱮᱱᱟᱜᱼᱟ᱾ ᱟᱨ ᱞᱟᱭᱤᱱ, ᱞᱟᱭᱤᱱ, ᱞᱟᱭᱤᱱ ᱛᱮ ᱧᱮᱞ ᱫᱟᱲᱮᱭᱟᱜ ᱠᱟᱱᱟ, ᱞᱟᱭᱤᱱ ᱵᱚᱞᱚ ᱠᱟᱱᱟ, ᱞᱟᱭᱤᱱ᱾ ᱢᱟᱱᱮ ᱜᱮᱴ ᱴᱷᱮᱡ ᱠᱷᱚᱡ, line, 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 line ᱠᱟᱱᱟ᱾ ᱞᱟᱭᱤᱱ ᱠᱟᱱᱟ᱾ ᱵᱷᱤᱲ ᱜᱮᱭᱟ᱾ ᱟᱨ ᱥᱤᱠᱩᱨᱤᱴᱤ ᱪᱮᱠ ᱣᱟᱞᱟ ᱢᱮᱱᱟᱭᱟ, ᱚᱸᱰᱮ ᱯᱮ ᱧᱮᱞ ᱫᱟᱲᱮᱭᱟᱜ ᱛᱟᱵᱚᱱᱟ᱾ ᱢᱳᱵᱟᱭᱤᱞ ᱮᱞᱟᱣ, ᱠᱮᱢᱮᱨᱟ ᱮᱞᱟᱣ᱾ ᱟᱹᱰᱤ ᱰᱤᱥᱤᱯᱞᱤᱱ ᱜᱮᱭᱟ᱾ ᱢᱳᱵᱟᱭᱤᱞ ᱮᱞᱟᱣ ᱵᱟᱹᱱᱩᱜᱼᱟ, ᱢᱳᱵᱟᱭᱤᱞ ᱡᱟᱦᱟᱸᱭ ᱠᱚ ᱟᱫᱮᱨᱟ, ᱩᱱᱠᱩ ᱠᱚ ᱨᱤᱴᱟᱨᱱ ᱠᱚᱣᱟ᱾ ᱮᱴᱟᱜ ᱥᱮᱫ ᱱᱟᱡᱟᱨᱟ ᱟᱨᱦᱚᱸ ᱵᱚᱱ ᱧᱮᱞᱟ᱾ ᱦᱚᱲ ᱞᱤᱧ ᱠᱩᱞᱤ ᱧᱚᱜ ᱠᱟᱱᱟ ᱱᱟᱦᱟᱜ᱾ ᱤᱭᱟᱹ ᱫᱚ, ᱱᱚᱣᱟ ᱱᱚᱰᱮᱱᱟᱜ ᱡᱟᱭᱜᱟ ᱫᱚ ᱤᱥᱟ ᱠᱚ ᱢᱮᱛᱟᱜᱼᱟ᱾ ᱚᱸᱰᱮ ᱧᱮᱞ ᱯᱮ, ᱤᱥᱟ ᱱᱚᱰᱮᱱᱟᱜ᱾ ᱵᱷᱤᱲ ᱨᱮᱭᱟᱜ ᱧᱮᱞᱚᱜ ᱠᱟᱱᱟ᱾ ᱴᱷᱤᱠ ᱜᱮᱭᱟ, ᱟᱨᱦᱚᱸ ᱱᱮᱠᱥᱴ ᱴᱟᱭᱤᱢ ᱨᱩᱣᱟᱹᱲ ᱚᱠᱛᱚ ᱨᱮ ᱟᱨᱦᱚᱸ ᱞᱟᱭᱤᱵᱷ ᱵᱚᱱ ᱦᱤᱡᱩᱜᱼᱟ᱾ ᱢᱟ ᱛᱚᱵᱮ ᱠᱷᱟᱱ ᱱᱤᱛ ᱫᱚ ᱡᱚᱛᱚ ᱦᱚᱲ ᱠᱚ ᱡᱚᱦᱟᱨ᱾ ᱟᱨᱦᱚᱸ ᱵᱚᱱ ᱧᱟᱯᱟᱢᱟ ᱱᱮᱠᱥᱴ ᱤᱭᱟᱹ ᱨᱮ, ᱵᱷᱤᱰᱤᱭᱳ ᱨᱮ᱾ ᱢᱟ ᱛᱚᱵᱮ ᱡᱚᱦᱟᱨ᱾